ᱤᱧᱟᱹᱜ ᱨᱟᱹᱥᱠᱟᱹ ᱩᱱᱟᱹᱜ ᱞᱚᱜᱚᱱ ᱪᱟᱵᱟᱜᱼᱟ ᱵᱟᱹᱧ ᱵᱷᱟᱹᱵᱤ ᱞᱮᱜᱼᱟ᱾ ᱠᱟᱛᱷᱟ ᱫᱚ ᱦᱩᱭᱩᱜ ᱠᱟᱱᱟ, ᱵᱟᱨᱥᱤᱧ ᱜᱟᱱ ᱞᱟᱹᱜᱤᱫ ᱟᱭᱳ ᱵᱟᱵᱟ ᱚᱲᱟᱜ ᱦᱮᱡ ᱦᱩᱭ ᱞᱮᱱᱟ᱾ ᱡᱟᱶᱟᱭ ᱯᱚᱨᱮ ᱟᱭᱳ ᱵᱟᱵᱟ ᱚᱲᱟᱜ ᱡᱟᱦᱟᱸ ᱵᱟᱨᱥᱤᱧ ᱜᱟᱱ ᱞᱟᱹᱜᱤᱫ ᱮᱢ ᱦᱤᱡᱩᱜᱼᱟ, ᱠᱩᱲᱤ ᱦᱚᱯᱚᱱ ᱞᱟᱹᱜᱤᱫ ᱫᱚ ᱤᱱᱟᱹ ᱵᱟᱨᱥᱤᱧ ᱜᱟᱱ ᱜᱮ ᱥᱩᱠ ᱥᱟᱱᱛᱤ ᱠᱩᱥᱤ ᱨᱟᱹᱥᱠᱟᱹ ᱨᱮᱱᱟᱜ ᱫᱤᱱ ᱫᱚ᱾ ᱵᱟᱝᱠᱷᱟᱱ ᱢᱟ ᱫᱤᱱᱟᱹᱢ ᱦᱤᱞᱳᱜ ᱜᱮ ᱚᱲᱟᱜ ᱠᱚᱨᱮᱱᱟᱜ ᱠᱟᱹᱢᱤ ᱠᱟᱡᱽ ᱛᱮᱜᱮᱢ ᱯᱷᱚᱸᱫᱚᱜ ᱞᱚᱯᱚᱜᱚᱜᱼᱟ᱾ ᱛᱮᱦᱮᱧ ᱨᱩᱣᱟᱹᱲ ᱦᱩᱭᱩᱜ ᱞᱟᱹᱜᱤᱫ ᱩᱢ ᱵᱟᱲᱟ ᱠᱟᱛᱮ, ᱡᱚᱢ ᱵᱟᱲᱟ ᱠᱟᱛᱮ ᱥᱚᱡᱽ ᱥᱟᱯᱲᱟᱣ ᱦᱩᱭᱩᱜ ᱠᱟᱱᱟ᱾ ᱤᱧ ᱠᱷᱚᱱ ᱵᱟᱹᱲᱛᱤ ᱢᱟ ᱤᱧᱤᱡ ᱥᱚᱱᱟ ᱢᱤᱨᱩ ᱜᱮ ᱥᱚᱡᱽ ᱥᱟᱯᱲᱟᱣ ᱥᱟᱱᱟᱭᱮᱭᱟ᱾ ᱢᱟᱥᱮ ᱧᱮᱞᱮ ᱯᱮ, ᱠᱚᱡᱚᱞ ᱠᱚᱢ ᱜᱮᱛᱮ ᱪᱮᱫ ᱞᱮᱠᱟ ᱟᱨᱦᱚᱸ ᱞᱟᱜᱟᱣ ᱥᱟᱱᱟᱭᱮ ᱠᱟᱱᱟ᱾ ᱩᱱᱤ ᱛᱷᱤᱨ ᱵᱟᱲᱟ ᱠᱟᱛᱮ ᱢᱟᱢᱚ ᱚᱲᱟᱜ ᱨᱮ ᱱᱟᱣᱟ ᱫᱚᱛᱚ ᱠᱚ ᱮᱢᱟᱫᱮ ᱛᱟᱦᱮᱱ, ᱚᱱᱟ ᱟᱨ ᱟᱭᱳ ᱫᱚ ᱵᱚᱥ ᱥᱴᱚᱯ ᱫᱷᱟᱹᱵᱤᱡ ᱮ ᱟᱹᱜᱩ ᱦᱚᱴᱚ ᱠᱟᱜ ᱞᱤᱧᱟ᱾ ᱦᱟᱱᱛᱮ ᱠᱷᱚᱱ ᱦᱚᱸ ᱵᱤᱴᱤ ᱵᱟᱵᱟ ᱵᱚᱥ ᱥᱴᱚᱯ ᱮ ᱥᱮᱴᱮᱨ ᱦᱩᱭ ᱞᱮᱱᱟ᱾ ᱵᱚᱥ ᱠᱷᱚᱱ ᱟᱬᱜᱚ ᱛᱚᱨᱟ ᱜᱮ ᱦᱚᱯᱚᱱ ᱮᱨᱟ ᱧᱮᱞ ᱛᱮ ᱢᱟ ᱠᱷᱟᱹᱞᱤ ᱞᱟᱸᱫᱟ ᱫᱟᱨᱟᱢ ᱜᱚᱫ ᱠᱮᱜᱼᱟ᱾ ᱮᱸᱜᱟᱛ ᱫᱚ ᱴᱮᱨᱟ ᱛᱮᱦᱚᱸ ᱵᱟᱭ ᱠᱚᱭᱚᱜ ᱟᱢᱟ᱾ ᱚᱲᱟᱜ ᱡᱟᱦᱟᱸ ᱞᱮᱠᱟ ᱥᱮᱴᱮᱨᱮᱱᱟ, ᱫᱩᱞᱟᱹᱲ ᱵᱤᱴᱤᱭᱟᱜ ᱡᱟᱸᱜᱟ ᱠᱚᱠᱚ ᱤᱥᱠᱤᱨ ᱵᱟᱲᱟ ᱠᱟᱜ ᱠᱟᱱ ᱛᱟᱭᱟ᱾ ᱯᱟᱞᱮᱱᱮ ᱞᱟᱸᱜᱟ ᱟᱠᱟᱱᱟ᱾